ᱦᱟᱹᱛᱤ ᱯᱟᱸᱡᱟ ᱨᱮ ᱵᱟᱹᱜᱩᱲᱫᱟᱹᱢ ᱢᱮ ᱟᱢ ᱫᱚ, ᱦᱮᱸ? ᱢᱚᱴᱟᱜ ᱟᱢ᱾ ᱢᱤᱫ ᱦᱟᱴᱟᱜ ᱮᱠᱫᱚᱢ ᱩᱫ ᱵᱟᱵᱟ ᱦᱟᱞᱟᱝ ᱟᱹᱜᱩ ᱠᱟᱜ ᱛᱮᱦᱮᱧ ᱵᱤᱨ ᱠᱷᱚᱱᱟᱜ ᱥᱮᱛᱟᱜ ᱨᱮ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱚᱜᱼᱚᱭ ᱱᱤᱛᱚᱜ ᱜᱮ ᱡᱟᱥᱴ ᱫᱟᱹᱛᱟᱹᱱᱤ ᱯᱷᱨᱮᱥ ᱵᱟᱲᱟ ᱠᱚᱫᱚ ᱦᱩᱭ ᱟᱠᱟᱱᱟ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 7:30 ᱵᱟᱡᱮ᱾ ᱟᱨ ᱱᱚᱜᱼᱚ ᱱᱚᱝᱠᱟ ᱵᱷᱤᱰᱤᱭᱳ ᱠᱚᱜᱮ ᱰᱮᱞᱤ ᱰᱮᱞᱤ ᱵᱟᱝ ᱵᱮᱱᱟᱣ ᱫᱟᱲᱮ ᱦᱩᱭᱩᱜ ᱠᱟᱱᱟ᱾ ᱟᱨ ᱪᱮᱫ ᱮᱢ ᱞᱟᱹᱭᱟ, ᱚᱱᱠᱟ ᱜᱮ ᱠᱟᱹᱴᱤᱡ ᱴᱟᱭᱤᱢ ᱠᱚᱜᱮ ᱵᱟᱭ ᱧᱟᱢᱚᱜ ᱠᱟᱱᱟ᱾ ᱟᱨ ᱯᱷᱳᱱ ᱦᱚᱸ ᱠᱟᱹᱴᱤᱡ ᱰᱤᱥᱴᱟᱵ ᱮᱜᱼᱟ ᱥᱮ, ᱛᱚ ᱚᱱᱟ ᱠᱷᱟᱹᱛᱤᱨ ᱵᱷᱤᱰᱤᱭᱳ ᱠᱚᱜᱮ ᱫᱤᱱ ᱵᱟᱝ ᱵᱮᱱᱟᱣ ᱦᱩᱭᱩᱜ ᱠᱟᱱᱟ᱾ ᱟᱫᱚ ᱪᱮᱥᱴᱟ ᱦᱩᱭᱩᱜᱼᱟ ᱱᱚᱜᱼᱚᱭ ᱱᱤᱛᱚᱜ ᱯᱚᱨᱮ ᱠᱷᱚᱱᱟᱜ ᱫᱚ ᱦᱟᱸᱜ ᱵᱷᱤᱰᱤᱭᱳ ᱠᱚ ᱰᱮᱞᱤ ᱰᱮᱞᱤ ᱵᱮᱱᱟᱣ ᱦᱩᱭᱩᱜᱼᱟ᱾ ᱟᱨ ᱱᱤᱛᱚᱜ ᱚᱠᱛᱚ ᱫᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, 7:30 ᱦᱚᱸ ᱵᱟᱭ ᱵᱟᱡᱟᱣ ᱩᱛᱟᱹᱨ ᱟᱠᱟᱱᱟ᱾ ᱟᱨ ᱵᱟᱹᱦᱩ ᱱᱚᱛᱮ ᱨᱮ ᱢᱮᱱᱟᱭᱟ, ᱱᱚᱜᱼᱚᱭ ᱪᱮᱫ ᱠᱚ ᱪᱮᱠᱟᱭᱮᱜᱼᱟ? ᱪᱮᱫ ᱮᱢ ᱪᱮᱠᱟᱭᱮᱜᱼᱟ? ᱵᱮᱜᱟᱱᱤᱧ ᱵᱮᱱᱟᱣ ᱞᱟᱹᱜᱤᱫ᱾ ᱵᱮᱜᱟᱱ᱾ ᱵᱮᱸᱜᱟᱲ ᱜᱮᱫ ᱟᱠᱟᱫ, ᱜᱩᱞ ᱜᱩᱞ ᱪᱮᱫ ᱠᱚᱪᱚ ᱵᱮᱱᱟᱣ ᱞᱟᱹᱜᱤᱫ ᱱᱟᱦᱟᱜ ᱱᱟᱥᱛᱟ ᱵᱟᱠᱷᱨᱟ ᱥᱮᱛᱟᱜ ᱨᱮᱱᱟᱜ᱾ ᱱᱟᱥᱛᱟ᱾ ᱟᱨ ᱩᱛᱩ ᱟᱹᱣᱨᱤ ᱞᱮ ᱩᱛᱩᱭᱟ, ᱟᱹᱣᱨᱤ ᱵᱚᱱ ᱩᱛᱩᱭᱟ, ᱪᱮᱫ ᱩᱛᱩᱜ ᱠᱟᱱᱟ ᱵᱟᱹᱧ ᱵᱟᱲᱟᱭᱟ᱾ ᱩᱛᱩ ᱫᱚ ᱟᱹᱣᱨᱤ ᱤᱥᱤᱱᱟ, ᱫᱟᱠᱟ ᱫᱚᱢ ᱤᱥᱤᱱ ᱠᱟᱜᱼᱟ? ᱟᱢ ᱫᱚ ᱚᱠᱟᱛᱮᱢ ᱪᱟᱞᱟᱜ ᱠᱟᱱᱟ? ᱮᱠᱫᱚᱢ ᱧᱤᱨ ᱠᱟᱱᱟ ᱚᱠᱟ ᱥᱮᱱ? ᱦᱳᱭ, ᱚᱠᱟ ᱥᱮᱱ ᱮᱢ ᱧᱤᱨ ᱠᱟᱱᱟ? ᱱᱚᱛᱮ ᱢᱮ ᱵᱤᱴᱤ᱾ ᱱᱚᱛᱮ ᱨᱮ ᱤᱭᱟᱹ ᱫᱚ ᱩᱫ ᱮ ᱥᱟᱞᱟᱭᱮᱜᱼᱟ᱾ ᱚᱠᱚᱭ ᱩᱫ ᱦᱟᱞᱟᱝ ᱠᱮᱜᱼᱟ ᱩᱱᱟᱹᱜ ᱰᱷᱮᱨ ᱫᱚ? ᱟᱢ ᱵᱟᱵᱟ᱾ ᱩᱱᱟᱹᱜ ᱰᱷᱮᱨ ᱩᱫ? ᱪᱮᱫ ᱩᱫ ᱠᱟᱱᱟ? ᱯᱟᱴᱠᱟ ᱩᱫ᱾ ᱯᱟᱴᱠᱟ ᱩᱫ? ᱱᱮᱛᱟᱨ ᱦᱚᱸ ᱯᱟᱴᱠᱟ ᱩᱫ ᱧᱟᱢᱚᱜ ᱜᱮᱭᱟ? ᱛᱚᱨᱢᱟᱲ ᱩᱫ᱾ ᱱᱚᱣᱟ ᱛᱚᱨᱢᱟᱲ ᱩᱫ᱾ ᱯᱟᱴᱠᱟ ᱩᱫ᱾ ᱱᱚᱣᱟ ᱫᱚ ᱡᱚᱛᱚ ᱵᱚᱱ ᱩᱛᱩᱭᱟ ᱥᱮ ᱪᱤᱠᱟᱹᱭᱟᱵᱚᱱ? ᱩᱛᱩᱭ ᱦᱩᱭᱩᱜᱼᱟ᱾ ᱢᱤᱫ ᱦᱟᱴᱟᱜ ᱮᱠᱫᱚᱢ ᱩᱫ ᱵᱟᱵᱟ ᱦᱟᱞᱟᱝ ᱟᱹᱜᱩ ᱠᱟᱜ ᱛᱮᱦᱮᱧ ᱵᱤᱨ ᱠᱷᱚᱱᱟᱜ ᱥᱮᱛᱟᱜ ᱨᱮ᱾ ᱦᱟᱹᱛᱤᱧ ᱧᱟᱢ ᱞᱮᱫᱮᱭᱟ ᱟᱢ ᱵᱟᱵᱟ᱾ ᱦᱟᱹᱛᱤ ᱧᱟᱢ ᱞᱮᱫᱮᱭᱟ? ᱥᱟᱹᱨᱤ ᱥᱮ ᱠᱷᱟᱹᱞᱤ? ᱦᱳᱭ, ᱥᱮᱱᱚᱜ ᱥᱚᱢᱚᱭ᱾ ᱛᱤᱱᱟᱹᱜ ᱢᱟᱨᱟᱝ? ᱟᱹᱰᱤ ᱢᱟᱨᱟᱝ᱾ ᱦᱮᱸ? ᱟᱹᱰᱤ ᱢᱟᱨᱟᱝ᱾ ᱥᱟᱹᱨᱤ ᱥᱮ ᱠᱷᱟᱹᱞᱤ? ᱥᱟᱹᱨᱤ ᱜᱮ ᱞᱟᱹᱭᱮᱫᱼᱟ ᱛᱚ᱾ ᱦᱮᱸ, ᱦᱮᱸ᱾ ᱦᱟᱹᱛᱤ ᱢᱮᱱᱟᱜ ᱠᱚᱜᱮᱭᱟ ᱱᱚᱣᱟ ᱥᱩᱨ ᱨᱮᱜᱮ, ᱱᱚᱣᱟ ᱟᱞᱮ ᱵᱤᱨ ᱨᱮᱜᱮ᱾ ᱟᱫᱚ ᱚᱠᱟ ᱥᱮᱱ ᱨᱮᱠᱚ ᱦᱟᱱᱛᱮ ᱱᱟᱛᱮᱜ ᱠᱟᱱᱟ ᱠᱚ, ᱟᱹᱰᱤ ᱜᱟᱱ ᱢᱮᱱᱟᱜ ᱠᱚᱣᱟ᱾ ᱟᱨ ᱵᱟᱵᱟᱭ ᱧᱟᱢ ᱞᱮᱫᱮᱭᱟ, ᱥᱟᱹᱨᱤ ᱥᱮ ᱠᱷᱟᱹᱞᱤ? ᱦᱟᱯᱮ ᱵᱟᱵᱟ ᱜᱮ ᱠᱩᱞᱤ ᱦᱩᱭᱩᱜᱼᱟ᱾ ᱦᱟᱹᱛᱤᱢ ᱧᱟᱢ ᱞᱮᱫᱮᱭᱟ ᱵᱟᱵᱟ? ᱦᱮᱸ? ᱚ, ᱯᱟᱸᱡᱟ ᱜᱮ᱾ ᱟᱭᱳᱭ ᱞᱟᱹᱭ ᱦᱟᱹᱛᱤ ᱧᱟᱢ ᱞᱮᱫᱮᱭᱟ᱾ ᱦᱟᱹᱛᱤ ᱯᱟᱸᱡᱟ ᱨᱮ ᱵᱟᱹᱜᱩᱲᱫᱟᱹᱢ ᱢᱮ ᱟᱢ ᱫᱚ, ᱦᱮᱸ? ᱢᱚᱴᱟᱜ ᱟᱢ᱾ ᱢᱚᱴᱟᱜ ᱟᱠᱚ ᱥᱟᱹᱨᱤ ᱜᱮ ᱦᱟᱹᱛᱤ ᱯᱟᱸᱡᱟ ᱨᱮᱫᱚ᱾ ᱫᱷᱩᱨ᱾ ᱛᱤᱱᱟᱹᱜ ᱯᱟᱸᱡᱟᱢ ᱧᱟᱢ ᱞᱮᱜᱼᱟ? ᱢᱤᱫᱴᱟᱝ᱾ ᱚ᱾ ᱟᱭᱳ ᱫᱚᱭ ᱞᱟᱹᱭᱮᱜᱼᱟ ᱦᱟᱹᱛᱤ ᱧᱟᱢ ᱞᱮᱫᱮᱭᱟ᱾ ᱢᱟ ᱞᱚᱜᱚᱱ ᱫᱷᱟᱨᱟ ᱤᱥᱤᱱ ᱢᱮ, ᱨᱮᱸᱜᱮᱡ ᱠᱟᱱ ᱫᱚ᱾ ᱦᱳᱭ, ᱮᱠᱞᱟ ᱛᱤᱧ ᱫᱟᱲᱮᱭᱟᱜᱼᱟ ᱛᱚ᱾ ᱱᱟᱥᱛᱟ ᱵᱮᱱᱟᱣᱮᱫ ᱵᱟᱹᱦᱩ ᱱᱚᱛᱮ ᱨᱮ ᱯᱚᱠᱚᱲᱤ᱾ ᱟᱢ ᱜᱚᱨᱢᱟ ᱜᱚᱨᱚᱢ᱾ ᱪᱤᱱᱰᱨᱤ ᱠᱟᱱᱟ, ᱵᱩᱛᱩᱞ ᱵᱟᱢ ᱧᱟᱢ ᱫᱟᱲᱮᱭᱟᱜ ᱠᱟᱱᱟ᱾ ᱟᱨ ᱱᱚᱛᱮ ᱨᱮ ᱵᱮᱜᱽᱱᱤ ᱦᱟᱸᱜ, ᱱᱚᱣᱟ ᱫᱚ ᱵᱮᱜᱽᱱᱤ ᱵᱟᱠᱷᱨᱟ ᱥᱤᱵᱤᱞ ᱥᱤᱵᱤᱞ ᱧᱮᱞᱚᱜ ᱠᱟᱱᱟ᱾ ᱩᱛᱩ ᱵᱟᱹᱱᱩᱜ ᱫᱚ, ᱚᱱᱟ ᱩᱛᱩ ᱢᱮᱱᱟᱜ᱾ ᱵᱤᱴᱤ ᱤᱫᱤᱭᱟ ᱱᱚᱣᱟ ᱫᱚ ᱱᱟᱥᱛᱟ ᱵᱟᱠᱷᱨᱟ᱾ ᱵᱩᱥᱩᱵ ᱩᱫ᱾ ᱮᱞᱟᱝ ᱠᱟᱱᱟ ᱫᱚ᱾ ᱥᱚᱰᱟ ᱵᱟᱝ ᱞᱟᱜᱟᱣ᱾ ᱟᱹᱰᱤ ᱜᱚᱨᱚᱢ ᱜᱚᱨᱚᱢ ᱥᱤᱵᱤᱞ ᱥᱤᱵᱤᱞ ᱧᱮᱞᱚᱜ ᱠᱟᱱᱟ᱾ ᱥᱚᱰᱟ ᱵᱟᱹᱱᱩᱜ ᱫᱚ᱾ ᱵᱤᱱᱟᱹ ᱥᱚᱰᱟ, ᱥᱚᱰᱟ ᱞᱟᱜᱟᱣ ᱞᱮᱠᱷᱟᱱ ᱟᱨᱚ ᱯᱷᱩᱞᱟᱹᱣ ᱠᱚᱜᱼᱟ ᱦᱩᱱᱟᱹᱝ᱾ ᱥᱚᱰᱟ ᱠᱚᱫᱚ ᱵᱟᱝ ᱞᱟᱜᱟᱣ ᱠᱟᱱᱟ, ᱮᱠᱷᱮᱱᱟᱜ ᱛᱮᱜᱮ᱾ ᱦᱮᱸ, ᱱᱩᱭ ᱫᱚ ᱪᱮᱫᱟᱜ ᱯᱮ ᱮᱢᱟ ᱫᱮᱭᱟ? ᱞᱚᱜᱚᱱ ᱡᱚᱢ ᱢᱮ, ᱥᱠᱩᱞ ᱴᱟᱭᱤᱢ ᱦᱮᱸ? ᱦᱩᱭᱩᱜ ᱠᱟᱱᱟ᱾ ᱞᱚᱜᱚᱱ ᱞᱚᱜᱚᱱ ᱫᱩ᱾ ᱚᱱᱟ ᱱᱚᱣᱟᱢ ᱡᱚᱢᱟ, ᱡᱚᱢᱟᱢ, ᱱᱮ᱾ ᱱᱮ, ᱱᱮ, ᱡᱚᱢ ᱢᱮ, ᱱᱮ᱾ ᱚ ᱵᱟ᱾ ᱫᱩ, ᱥᱟᱯᱲᱟᱣ ᱦᱩᱭᱮᱱ ᱛᱟᱢ? ᱫᱩ, ᱪᱟᱞᱟᱜ ᱢᱮ ᱫᱩ, ᱟᱫᱚ ᱵᱟᱵᱟ ᱥᱟᱞᱟᱜ ᱪᱟᱞᱟᱜ ᱢᱮ᱾ ᱵᱟᱵᱟ ᱤᱫᱤ ᱢᱮᱭᱟ, ᱤᱧ ᱛᱷᱚᱲᱤᱧ ᱤᱫᱤ ᱢᱮᱭᱟ᱾ ᱛᱚ ᱵᱟᱵᱟ ᱜᱮ ᱫᱤᱱ ᱜᱮ ᱥᱟᱭᱠᱮᱞ ᱛᱮ ᱤᱫᱤᱭᱮᱭᱟ, ᱟᱫᱚ ᱤᱧ ᱵᱟᱨᱥᱤᱧ ᱜᱟᱱ ᱵᱟᱭᱤᱠ ᱛᱤᱧ ᱤᱫᱤ ᱠᱮᱫᱟ, ᱟᱫᱚ ᱱᱤᱛᱚᱜ ᱵᱟᱭᱤᱠ ᱛᱮᱜᱮ ᱪᱟᱞᱟᱜ ᱥᱟᱱᱟᱭᱮ ᱠᱟᱱᱟ᱾ ᱵᱤᱴᱤ, ᱦᱟᱹᱱᱤ ᱯᱨᱤᱭᱟ ᱵᱟᱹᱜᱤᱭᱟᱜ ᱢᱮ, ᱯᱨᱤᱭᱟ ᱪᱟᱞᱟᱣᱮᱱᱟ᱾ ᱧᱩᱨᱩᱜ ᱟᱢ ᱵᱮᱥ ᱴᱷᱤᱠ, ᱦᱟᱱᱮ ᱡᱟᱸᱜᱟ ᱠᱚ ᱛᱟᱢ ᱵᱮᱥ ᱴᱷᱤᱠ᱾ ᱡᱟᱸᱜᱟ ᱛᱟᱢ ᱵᱮᱥ ᱴᱷᱤᱠ ᱫᱚᱦᱚᱭ ᱢᱮ᱾ ᱦᱩᱭᱱᱟ? ᱪᱚᱞᱚ ᱟᱫᱚ ᱡᱚᱢ ᱦᱩᱭᱩᱜᱼᱟ ᱫᱟᱠᱟ ᱠᱚ᱾ ᱛᱚ ᱱᱚᱜᱼᱚᱭ ᱱᱤᱛᱚᱜ ᱜᱮ ᱡᱚᱢ ᱵᱟᱲᱟ ᱠᱚᱫᱚ ᱦᱩᱭᱮᱱᱟ, ᱟᱨ ᱱᱤᱛᱚᱜ ᱯᱟᱸᱡᱟ ᱦᱩᱭᱩᱜᱼᱟ ᱨᱟᱵᱟᱝ ᱫᱤᱱ ᱵᱟᱠᱷᱨᱟ ᱞᱩᱜᱽᱲᱤ ᱠᱚ ᱚᱠᱟᱨᱮ ᱫᱚᱦᱚ ᱟᱠᱟᱱᱟ, ᱫᱚᱦᱚ ᱢᱟᱨᱮ ᱟᱠᱟᱱᱟ᱾ ᱛᱚ ᱱᱤᱛᱚᱜ ᱫᱚ ᱚᱱᱟ ᱠᱚᱜᱮ ᱯᱟᱸᱡᱟ ᱦᱩᱭᱩᱜᱼᱟ, ᱨᱟᱵᱟᱝ ᱫᱤᱱ ᱢᱟ ᱥᱮᱴᱮᱨ ᱩᱛᱟᱹᱨ ᱟᱠᱟᱱᱟ ᱦᱟᱸᱜ᱾ ᱟᱨ ᱚᱠᱟ ᱠᱚᱨᱮ ᱪᱚ ᱫᱚᱦᱚ ᱦᱤᱲᱤᱧ ᱟᱠᱟᱱᱟ, ᱟᱫᱚ ᱱᱤᱛᱚᱜ ᱚᱱᱟ ᱜᱮᱞᱤᱧ ᱯᱟᱸᱡᱟᱭ ᱞᱟᱹᱜᱤᱫ ᱦᱟᱸᱜ ᱵᱟᱹᱦᱩ ᱛᱟᱹᱞᱤᱧ᱾ ᱛᱚ ᱵᱟᱹᱦᱩ ᱦᱟᱱᱛᱮ ᱨᱮ ᱯᱟᱸᱡᱟᱭ ᱪᱷᱩᱴᱟᱹᱣ ᱟᱠᱟᱱᱟ᱾ ᱟᱨ ᱪᱚᱞᱚ ᱯᱟᱸᱡᱟ ᱦᱩᱭᱩᱜᱼᱟ ᱦᱟᱸᱜ, ᱚᱱᱟ ᱦᱟᱱᱛᱮ ᱨᱮᱜᱮ ᱫᱚᱦᱚ ᱟᱠᱟᱱᱟ, ᱚᱱᱟ ᱫᱚ ᱱᱚᱰᱮ ᱫᱚ ᱵᱟᱹᱱᱩᱜᱼᱟ᱾ ᱚᱱᱟ ᱫᱚ ᱢᱟᱱᱮ ᱜᱷᱮᱴ ᱵᱟᱭ ᱟᱠᱟᱫ ᱞᱮ, ᱦᱟᱱᱮ ᱯᱟᱠᱟ ᱚᱲᱟᱜ ᱥᱮᱱ ᱨᱮ ᱫᱚᱦᱚ ᱟᱠᱟᱱᱟ᱾ ᱱᱚᱰᱮ ᱢᱮᱱᱟᱜᱼᱟ ᱥᱮ ᱡᱚᱛᱚ? ᱱᱚᱰᱮ ᱫᱚ ᱯᱩᱨᱟᱹ ᱡᱟᱸᱜᱟᱭ ᱯᱚᱴᱟᱭ᱾ ᱱᱚᱰᱮ ᱡᱚᱛᱚ ᱢᱟᱨᱮ ᱞᱩᱜᱽᱲᱤ ᱢᱮᱱᱟᱜᱼᱟ ᱱᱚᱣᱟ ᱚᱲᱟᱜ ᱨᱮᱫᱚ᱾ ᱜᱚᱴᱟ ᱞᱮ ᱟᱠᱟ ᱯᱮᱨᱮᱡ ᱟᱠᱟᱫᱼᱟ᱾ ᱱᱚᱰᱮ ᱥᱟᱯᱷᱟ ᱠᱚᱫᱚ ᱟᱹᱣᱨᱤ ᱥᱟᱯᱷᱟᱜᱼᱟ᱾ ᱥᱟᱦᱟᱱ ᱠᱚ ᱫᱚᱦᱚ ᱵᱟᱲᱟᱜ ᱠᱟᱱᱟ ᱱᱚᱰᱮ ᱫᱚ᱾ ᱱᱚᱰᱮ ᱪᱮᱫ ᱢᱮᱱᱟᱜᱼᱟ? ᱱᱚᱰᱮ ᱦᱚᱸ ᱱᱚᱜᱼᱚᱭ ᱯᱩᱨᱟᱹ ᱥᱟᱢᱟᱱ ᱛᱮᱜᱮ ᱯᱮᱨᱮᱡ ᱪᱟᱵᱟ ᱟᱠᱟᱱᱟ᱾ ᱪᱮᱫ ᱠᱚᱪᱚᱝ ᱦᱟᱱᱟ ᱱᱚᱣᱟ ᱢᱮᱱᱟᱜᱼᱟ, ᱱᱟᱛᱮ ᱪᱮᱛᱟᱱ ᱥᱮᱫ ᱨᱮᱦᱚᱸ ᱯᱟᱴᱟ ᱠᱚ ᱪᱮᱫ ᱠᱚ ᱟᱹᱰᱤ ᱠᱤᱪᱷᱩ ᱢᱮᱱᱟᱜᱼᱟ᱾ ᱚᱸᱰᱮ ᱯᱟᱣᱨᱟ ᱠᱚ ᱵᱟᱥᱟᱜ ᱠᱟᱱᱟ᱾ ᱯᱟᱣᱨᱟ ᱱᱚᱰᱮ ᱠᱚ ᱢᱮᱱᱟᱜ ᱠᱚᱣᱟ ᱱᱟᱜ ᱱᱚᱛᱮ ᱨᱮ᱾ ᱱᱚᱰᱮ ᱪᱮᱛᱟᱱ ᱨᱮ ᱢᱮᱱᱟᱜᱼᱟ᱾ ᱟᱫᱚ ᱯᱩᱨᱟᱹ ᱨᱟᱵᱟᱝ ᱫᱚ ᱵᱟᱭ ᱨᱟᱵᱟᱝ ᱠᱟᱱᱟ ᱩᱱᱟᱹᱜ ᱫᱚ, ᱟᱫᱚ ᱮᱱᱛᱮ ᱨᱮᱦᱚᱸ ᱯᱟᱸᱡᱟ ᱠᱟᱜ ᱠᱟᱱᱟᱞᱤᱧ ᱦᱟᱸᱜ, ᱥᱟᱯᱷᱟ ᱠᱟᱛᱮ ᱫᱚᱦᱚ ᱦᱩᱭᱩᱜᱼᱟ ᱥᱮ, ᱴᱟᱴᱠᱟ ᱡᱩᱫᱤ ᱨᱟᱵᱟᱝ ᱦᱟᱸᱜ ᱥᱮᱴᱮᱨᱚᱜᱼᱟ, ᱴᱟᱴᱠᱟ ᱢᱟ ᱚᱸᱡᱽᱨᱟ ᱢᱟ ᱦᱚᱨᱚᱜ ᱵᱟᱝ ᱜᱟᱱᱚᱜᱼᱟ ᱥᱮ, ᱟᱫᱚ ᱱᱤᱛᱚᱜ ᱨᱮ ᱥᱟᱯᱷᱟ ᱠᱟᱛᱮ ᱨᱮᱰᱤ ᱠᱟᱜ ᱠᱟᱱ ᱦᱩᱭᱩᱜᱼᱟ᱾ ᱟᱨ ᱥᱮᱛᱟᱜ ᱥᱮᱛᱟᱜ ᱫᱚ ᱤᱱᱠᱟᱹ ᱨᱟᱵᱟᱝ ᱠᱟᱱ ᱜᱮᱭᱟ, ᱤᱱᱠᱟᱹ ᱱᱟᱥᱮ ᱱᱟᱥᱮ, ᱯᱩᱨᱟᱹ ᱫᱚ ᱵᱟᱝ ᱟᱹᱰᱤ ᱥᱚᱠᱛᱚ ᱫᱚ ᱦᱟᱸᱜ᱾ ᱱᱚᱜᱼᱚ ᱱᱟ ᱜᱮᱴ ᱨᱮᱜᱮ ᱢᱮᱱᱟᱜᱼᱟ, ᱱᱚᱣᱟ ᱨᱮᱜᱮ ᱢᱮᱱᱟᱜᱼᱟ ᱯᱟᱞᱮᱫ, ᱠᱚᱱᱯᱷᱟᱨᱢ ᱫᱚ ᱵᱟᱹᱱᱩᱜᱼᱟ, ᱢᱮᱱᱠᱷᱟᱱ ᱱᱚᱣᱟ ᱨᱮᱜᱮ ᱴᱷᱤᱠᱟᱹᱜ ᱠᱟᱱᱟ ᱢᱮᱱᱟᱜᱼᱟ ᱞᱮᱠᱟ᱾ ᱟᱫᱚ ᱱᱚᱣᱟ ᱫᱚ ᱢᱟᱱᱮ ᱵᱮᱥ ᱞᱩᱜᱽᱲᱤ ᱫᱚ ᱵᱮᱥ ᱞᱩᱜᱽᱲᱤ ᱠᱟᱱ ᱜᱮᱭᱟ, ᱟᱫᱚ ᱱᱚᱣᱟ ᱫᱚ ᱢᱟᱱᱮ ᱯᱩᱨᱟᱹ ᱵᱮᱥ ᱩᱛᱟᱹᱨᱟᱜ ᱫᱚ ᱵᱟᱝᱟ, ᱡᱟᱦᱟᱸ ᱥᱮᱫ ᱪᱟᱞᱟᱜ ᱫᱚ ᱵᱟᱝᱟ, ᱢᱟᱱᱮ ᱱᱚᱣᱟ ᱫᱚ ᱨᱟᱯᱷ ᱤᱭᱩᱡᱽ ᱵᱟᱠᱷᱨᱟ, ᱟᱫᱚ ᱚᱱᱟ ᱠᱷᱟᱹᱛᱤᱨ ᱱᱚᱰᱮ ᱫᱚᱦᱚ ᱟᱠᱟᱱᱟ᱾ ᱟᱨ ᱵᱮᱥ ᱞᱩᱜᱽᱲᱤ ᱠᱚᱫᱚ ᱚᱱᱟ ᱫᱚ ᱵᱟᱠᱥᱟ ᱨᱮ ᱫᱚᱦᱚ ᱟᱠᱟᱱᱟ, ᱟᱫᱚ ᱱᱚᱣᱟ ᱫᱚ ᱨᱟᱯᱷ ᱤᱭᱩᱡᱽ ᱵᱟᱠᱷᱨᱟ ᱠᱟᱱᱟ, ᱚᱱᱟ ᱠᱷᱟᱹᱛᱤᱨ ᱱᱚᱰᱮ ᱜᱮᱴ ᱨᱮ ᱫᱚᱦᱚ ᱦᱩᱭ ᱟᱠᱟᱱᱟ᱾ ᱦᱳᱭ, ᱟᱢ ᱫᱚ ᱡᱟᱹᱯᱤᱫ ᱞᱮᱜᱼᱟᱢ? ᱨᱟᱜᱮᱫ ᱛᱟᱦᱮᱱᱟ? ᱨᱟᱜᱮᱫ ᱛᱟᱦᱮᱱᱟᱢ ᱵᱮᱴᱟ? ᱦᱮᱸ? ᱦᱮᱸ ᱵᱮᱴᱟ᱾ ᱳᱭ᱾ ᱵᱟᱝ ᱞᱚᱞᱟᱢ? ᱵᱟᱝ ᱞᱚᱞᱟᱢ? ᱡᱟᱹᱯᱤᱫ ᱵᱮᱨᱮᱫ ᱠᱟᱱᱟ ᱱᱤᱛᱚᱜ ᱜᱮ᱾ ᱱᱚᱜᱼᱚ ᱱᱩᱱᱟᱹᱜ ᱰᱷᱮᱨ ᱞᱩᱜᱽᱲᱤ ᱧᱟᱢ ᱚᱰᱚᱠ ᱦᱩᱭᱱᱟ ᱱᱚᱜᱼᱚᱭ᱾ ᱱᱚᱣᱟ ᱱᱤᱛᱚᱜ ᱥᱟᱯᱷᱟ ᱦᱩᱭᱩᱜᱼᱟ᱾ ᱡᱚᱵᱮ ᱠᱟᱜ ᱢᱮ᱾ ᱥᱤᱛᱩᱝ ᱠᱟᱜ ᱜᱮ ᱛᱮᱦᱮᱧ ᱫᱚ᱾ ᱯᱩᱨᱟᱹ ᱥᱤᱛᱩᱝ ᱠᱟᱜ ᱜᱮ᱾ ᱨᱚᱦᱚᱲ ᱜᱚᱫᱚᱜᱼᱟ ᱞᱚᱜᱚᱱ ᱜᱮ ᱦᱟᱸᱜ᱾ ᱛᱚ ᱦᱚᱞᱟ ᱢᱟᱦᱫᱮᱨ ᱫᱚ ᱡᱟᱹᱯᱩᱫ ᱡᱟᱹᱯᱩᱫᱮᱫ ᱛᱟᱦᱮᱱᱟᱭ᱾ ᱛᱚ ᱯᱩᱨᱟᱹ ᱟᱹᱰᱤ ᱥᱚᱠᱛᱚ ᱡᱟᱹᱯᱤᱫ ᱦᱩᱭ ᱞᱮᱱᱟ ᱟᱨ ᱱᱚᱜᱼᱚᱭ ᱱᱤᱛᱚᱜ ᱜᱮ ᱵᱮᱨᱮᱫ ᱦᱩᱭᱩᱜ ᱠᱟᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 3:30 ᱵᱟᱡᱮ ᱟᱨ ᱱᱤᱛᱚᱜ ᱤᱧ ᱩᱢ ᱦᱚᱸ ᱟᱹᱣᱨᱤᱧ ᱩᱢᱩᱜᱼᱟ᱾ ᱛᱚ ᱱᱤᱛᱚᱜ ᱪᱚᱞᱚ ᱡᱚᱛᱚ ᱠᱷᱚᱱ ᱢᱟᱲᱟᱝ ᱩᱢ ᱦᱩᱭᱩᱜᱼᱟ᱾ ᱫᱮ ᱪᱚᱯᱚᱞ ᱛᱟᱢ ᱚᱠᱟᱨᱮ ᱤᱭᱟᱹ ᱠᱟᱱ ᱫᱚ? ᱛᱚ ᱱᱚᱜᱼᱚᱭ ᱱᱤᱛᱚᱜ ᱜᱮ ᱩᱢ ᱯᱷᱨᱮᱥ ᱵᱟᱲᱟ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 4:30 ᱵᱟᱡᱮ᱾ ᱟᱨ ᱮᱱᱟᱝ ᱢᱟ ᱟᱹᱰᱤ ᱥᱚᱠᱛᱚᱧ ᱡᱟᱹᱯᱤᱫ ᱞᱮᱜᱼᱟ᱾ ᱛᱚ ᱡᱟᱹᱯᱤᱫ ᱵᱮᱨᱮᱫ ᱠᱟᱛᱮ ᱩᱢ ᱯᱷᱨᱮᱥ ᱦᱩᱭᱱᱟ ᱟᱨ ᱱᱚᱜᱼᱚᱭ ᱱᱤᱛᱚᱜ ᱫᱟᱠᱟ ᱡᱚᱢ ᱦᱩᱭᱩᱜ ᱠᱟᱱᱟ᱾ ᱟᱨ ᱱᱚᱛᱮ ᱨᱮ ᱵᱟᱹᱦᱩ ᱱᱚᱜᱼᱚᱭ ᱫᱟᱠᱟᱭ ᱪᱚᱸᱫᱟᱭ ᱞᱟᱹᱜᱤᱫ᱾ ᱪᱚᱯᱚᱞ ᱛᱟᱭ ᱛᱚᱯᱟᱜ ᱟᱠᱟᱱᱟ᱾ ᱛᱚᱯᱟᱜ ᱫᱚ ᱵᱟᱝ, ᱚᱲᱮᱡᱚᱜ ᱞᱟᱹᱜᱤᱫ, ᱟᱫᱚ ᱚᱱᱟᱜᱮ ᱪᱤᱴ ᱠᱟᱜ ᱞᱟᱹᱜᱤᱫ ᱤᱧ᱾ ᱠᱟᱹᱢᱤ ᱜᱟᱱᱚᱜᱼᱟ ᱦᱚᱨᱚᱜ ᱵᱟᱲᱟ᱾ ᱱᱚᱜᱼᱚ ᱱᱚᱣᱟ ᱥᱮ? ᱱᱚᱜᱼᱚ ᱱᱚᱰᱮ ᱜᱮᱫ ᱟᱠᱟᱱᱟ᱾ ᱟᱫᱚ ᱪᱤᱸᱴ ᱞᱮᱠᱷᱟᱱ ᱫᱚ ᱠᱟᱹᱢᱤ ᱪᱟᱞᱟᱜᱼᱟ, ᱵᱟᱨᱥᱤᱧ ᱜᱟᱱ ᱫᱚ ᱦᱚᱨᱚᱜ ᱵᱟᱲᱟ ᱜᱟᱱᱚᱜᱼᱟ᱾ ᱪᱮᱫ ᱯᱩᱭᱥᱟᱹᱢ ᱠᱷᱚᱨᱪᱟᱭᱟ ᱨᱮᱸᱜᱮᱡ ᱦᱚᱲ, ᱥᱮ ᱪᱮᱫ ᱮᱢ ᱞᱟᱹᱭᱟ? ᱱᱚᱣᱟ ᱛᱮ ᱪᱤᱴ ᱦᱩᱭᱩᱜᱼᱟ, ᱯᱷᱮᱵᱤᱠᱩᱭᱤᱠ, ᱡᱩᱫᱤ ᱪᱤᱴᱩᱜ ᱠᱷᱟᱱ᱾ ᱦᱟᱱᱮ ᱞᱟᱴᱷᱟᱭᱮᱱ ᱫᱚ᱾ ᱚᱪᱚᱜ ᱢᱮ ᱫᱚ᱾ ᱤᱡ ᱠᱚ ᱥᱮ ᱪᱮᱫ ᱠᱚ ᱞᱮᱵᱮᱫ ᱟᱠᱟᱫ, ᱚᱱᱟ ᱫᱚ ᱯᱟᱞᱮ ᱥᱟᱵ ᱦᱚᱪᱚᱧ ᱠᱟᱱᱟ᱾ ᱟᱹᱨᱩᱵ ᱠᱟᱜ᱾ ᱵᱟᱝ᱾ ᱩᱱᱟᱹᱜ ᱫᱚ ᱪᱮᱫᱟᱜ ᱮᱢ ᱪᱟᱜᱟᱲᱮᱜᱼᱟ? ᱱᱩᱭ ᱯᱩᱨᱟᱹ ᱥᱟᱦᱟᱱ ᱟᱹᱜᱩᱭ ᱪᱷᱩᱴᱟᱹᱣ ᱟᱠᱟᱱᱟ᱾ ᱫᱟᱜ ᱠᱚᱫᱚ ᱟᱫᱚ ᱵᱟᱝ ᱦᱤᱡᱩᱜᱼᱟ, ᱫᱟᱜ ᱠᱚᱫᱚ ᱪᱟᱵᱟᱭᱮᱱᱟ᱾ ᱦᱚᱞᱟ ᱢᱟᱫᱷᱮᱨ ᱨᱮᱜᱮ ᱫᱟᱜ ᱫᱚ, ᱱᱤᱛᱚᱜ ᱫᱚ ᱟᱫᱚ ᱥᱚᱨᱦᱟᱭ ᱥᱮᱴᱮᱨᱮᱱᱟ, ᱥᱚᱨᱦᱟᱭ ᱫᱚ ᱟᱫᱚ ᱵᱟᱭ ᱡᱟᱹᱯᱩᱫᱟ᱾ ᱦᱳᱭ, ᱱᱤᱛᱚᱜ ᱯᱩᱨᱟᱹ ᱯᱷᱟᱫᱟ ᱜᱮ ᱧᱮᱞᱚᱜ ᱠᱟᱱᱟ ᱨᱤᱢᱤᱞ ᱠᱚ᱾ ᱴᱟᱴᱠᱟ᱾ ᱟᱨ ᱫᱟᱜ ᱫᱚ ᱪᱟᱵᱟ ᱞᱮᱠᱟ ᱵᱩᱡᱷᱟᱹᱜ ᱠᱟᱱᱟ ᱛᱚ, ᱵᱟᱠᱷᱟᱱ ᱫᱚ ᱫᱤᱱ ᱜᱮ ᱡᱟᱹᱯᱩᱫᱮᱫ ᱛᱟᱦᱮᱱᱟᱭ, ᱫᱤᱱ ᱜᱮ ᱢᱟᱱᱮ ᱟᱹᱲᱤᱥ ᱜᱮᱢ ᱵᱩᱡᱷᱟᱹᱣ ᱪᱟᱵᱟᱭᱟ᱾ ᱱᱚᱜᱼᱚᱭ ᱦᱚᱞᱟ ᱢᱟᱫᱷᱮᱨ ᱠᱷᱚᱱ ᱮᱱᱟ, ᱢᱟᱱᱮ ᱚᱛ ᱠᱚ ᱠᱟᱹᱡ ᱨᱚᱦᱚᱲ ᱨᱚᱦᱚᱲ ᱵᱩᱡᱷᱟᱹᱜ ᱠᱟᱱᱟ, ᱠᱟᱹᱴᱤᱡ ᱫᱩᱱᱤᱭᱟᱹ ᱠᱚ ᱠᱟᱹᱴᱤᱡ ᱥᱟᱯᱷᱟ ᱥᱟᱯᱷᱟ ᱵᱩᱡᱷᱟᱹᱜ ᱠᱟᱱᱟ, ᱵᱟᱠᱷᱟᱱ ᱫᱤᱱ ᱜᱮ ᱮᱠᱫᱚᱢ ᱡᱟᱹᱯᱩᱫ ᱟᱨ ᱡᱟᱹᱯᱩᱫ, ᱮᱠᱫᱚᱢ ᱠᱮᱪᱮᱨ ᱠᱮᱪᱮᱨ ᱟᱹᱲᱤᱥ ᱜᱮᱢ ᱵᱩᱡᱷᱟᱹᱣ ᱪᱟᱵᱟᱭᱟ᱾ ᱴᱷᱤᱠ ᱜᱮᱭᱟ, ᱛᱚᱵᱮ ᱱᱚᱣᱟᱴᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱟᱨᱚ ᱵᱚᱱ ᱧᱟᱯᱟᱢᱟ ᱦᱤᱡᱩᱜ ᱠᱟᱱ ᱵᱞᱚᱜᱥ ᱨᱮ᱾ ᱵᱟᱭ ᱵᱟᱭ᱾